ᱦᱤᱲᱤᱧ ᱠᱮᱫᱟ᱾ ᱫᱟᱠᱟᱢ ᱡᱚᱢ ᱠᱮᱫᱟ? ᱵᱟᱦ᱾ ᱜᱩᱯᱤ ᱛᱤᱨᱮᱢ ᱪᱟᱞᱟᱜᱼᱟ? ᱜᱩᱯᱤ? ᱪᱟᱞᱟᱜ ᱤᱧ ᱦᱟᱸᱜ᱾ ᱟᱨ ᱩᱱᱤ ᱯᱮᱲᱟ ᱫᱚ ᱚᱠᱟ ᱛᱮᱯᱮ ᱤᱫᱤ ᱦᱚᱴᱚ ᱠᱮᱫᱮᱭᱟ? ᱚᱠᱚᱭ ᱪᱟᱞᱟᱜ? ᱩᱱᱤ ᱡᱟᱦᱟᱸᱭ ᱴᱷᱮᱱ ᱛᱟᱦᱮᱸ ᱠᱟᱱᱟ᱾ ᱩᱱᱤ? ᱩᱱᱤ ᱠᱩᱞᱤ ᱠᱮᱫᱮᱭᱟ᱾ ᱚᱠᱟᱨᱮ? ᱟᱨ ᱟᱯᱮ ᱚᱲᱟᱜ ᱴᱷᱮᱱ ᱠᱷᱚᱡ ᱜᱮ? ᱦᱮᱸ? ᱪᱤᱠᱟᱹ ᱯᱮ ᱵᱟᱲᱟᱭᱟ ᱢᱤᱴᱷᱩᱱ ᱤᱫᱤ ᱠᱮᱫᱮᱭᱟ ᱢᱮᱱᱛᱮ? ᱚᱱᱟ ᱫᱚ ᱫᱟᱫᱟ ᱛᱟᱠᱚ ᱠᱚ ᱧᱮᱞ ᱠᱮᱫᱮᱭᱟ᱾ ᱟᱫᱚ ᱟᱯᱮ ᱴᱷᱮᱱ ᱠᱷᱚᱱ ᱵᱤᱱᱟᱹ ᱞᱟᱹᱭ ᱛᱮ ᱫᱟᱹᱲ ᱠᱮᱫᱟ? ᱵᱟᱝ᱾ ᱛᱚᱵᱮ? ᱪᱟᱞᱟᱣ ᱮᱱᱟᱭ ᱱᱚᱰᱮ ᱠᱷᱚᱡ, ᱤᱫᱤ ᱠᱮᱫᱮᱭᱟ᱾ ᱟᱫᱚ ᱚᱠᱚᱭ ᱞᱟᱹᱭ ᱦᱚᱴᱚ ᱟᱫᱮᱭᱟ ᱡᱮᱧ ᱪᱟᱞᱟᱜ ᱠᱟᱱᱟ ᱢᱮᱱᱛᱮ? ᱚᱠᱚᱭ ᱦᱚᱸ ᱵᱟᱝ, ᱜᱩᱯᱤ ᱠᱚ ᱤᱫᱤ ᱛᱚᱨᱟ ᱠᱮᱫᱮᱭᱟ, ᱫᱟᱫᱟᱭ ᱢᱮᱛᱟᱭ ᱠᱟᱱᱟ, "ᱪᱮᱫ ᱜᱩᱯᱤ ᱞᱮ ᱤᱫᱤ ᱛᱚᱨᱟ ᱠᱮᱫᱮᱭᱟ?" ᱦᱮᱸ᱾ ᱦᱮᱸ᱾ ᱟᱫᱚ ᱠᱚ ᱤᱫᱤ ᱠᱮᱫᱮᱭᱟ᱾ ᱦᱮᱸ᱾ ᱚᱱᱛᱮ ᱨᱮ ᱫᱚ ᱟᱹᱭᱩᱵ ᱥᱚᱢᱚᱭ ᱫᱚ ᱢᱮᱱᱫᱟ, "ᱤᱫᱤ ᱦᱚᱴᱚ ᱠᱟᱹᱧ ᱯᱮ᱾" ᱟᱫᱚ ᱩᱱᱤ ᱤᱫᱤ ᱦᱚᱴᱚ ᱠᱮᱫᱮᱭᱟ᱾ ᱡᱟᱦᱟᱸ ᱨᱮᱠᱚ ᱧᱟᱢ ᱠᱮᱫᱮᱭᱟ, ᱟᱨ ᱠᱚ ᱢᱮᱛᱟᱭ ᱠᱟᱱᱟ, "ᱤᱫᱤ ᱦᱚᱴᱚ ᱠᱟᱭ ᱢᱮ᱾"